ᱮ ᱜᱚ᱾ ᱦᱮᱸ? ᱵᱟᱹᱵᱩ ᱮᱸᱜ ᱠᱟᱱ ᱫᱚᱭ, ᱵᱩᱞᱟᱹᱣ ᱧᱚᱜᱮ ᱢᱮᱥᱮ᱾ ᱮᱱᱟ ᱢᱟ, ᱟᱢ ᱫᱚ ᱧᱮᱞᱤᱧ ᱠᱟᱱᱟ ᱥᱮ ᱵᱟᱝᱟ? ᱤᱧ ᱫᱩᱧ ᱢᱮᱠᱚᱯᱚᱜ ᱠᱟᱱᱟ, ᱦᱟᱯᱮ ᱟᱢ ᱵᱩᱞᱟᱹᱣ ᱦᱟᱛᱟᱲᱚᱜ ᱢᱮ᱾ ᱠᱟᱹᱢᱤ? ᱠᱟᱹᱢᱤ ᱠᱟᱱᱟ ᱡᱚᱛᱚ ᱟᱹᱰᱤ ᱡᱳᱨᱥᱳᱨ᱾ ᱠᱟᱹᱴᱤᱡ ᱛᱟᱞᱟᱝ ᱦᱮᱧᱚ ᱦᱟᱛᱟᱲᱟᱢ ᱥᱮ, ᱱᱚᱜᱼᱚᱭ ᱤᱧ ᱪᱷᱩᱴᱟᱹᱣ ᱮᱱᱟ, ᱟᱨ ᱪᱟᱵᱟ ᱞᱮᱱᱠᱷᱟᱱ ᱦᱟᱸᱜ ᱤᱧ ᱦᱮᱧᱚᱭᱟ᱾ ᱟᱢ ᱠᱟᱹᱴᱤᱡ ᱦᱮᱧᱚᱭ ᱢᱮᱥᱮ, ᱤᱧ ᱡᱟᱦᱟᱸᱧ ᱠᱟᱹᱢᱤᱭᱟ, ᱟᱫᱚ ᱟᱹᱰᱤ ᱢᱟᱨᱟᱝ ᱠᱟᱹᱢᱤ ᱠᱟᱱᱟ, ᱵᱩᱡᱷᱟᱹᱣ᱾ ᱟᱪᱪᱷᱟ, ᱟᱢᱟᱜ ᱢᱟᱨᱟᱝ ᱠᱟᱹᱢᱤ ᱥᱮ ᱤᱧᱟᱜ ᱢᱟᱨᱟᱝ ᱠᱟᱹᱢᱤ, ᱞᱟᱹᱭ ᱢᱮᱥᱮ? ᱤᱧᱟᱜ ᱢᱮᱫᱦᱟ ᱢᱟᱲᱟᱝ ᱪᱚᱨᱚᱠ ᱧᱮᱞᱚᱜ ᱠᱟᱛᱷᱟ ᱥᱮ ᱟᱢᱟᱜ ᱢᱮᱫᱦᱟ? ᱦᱮᱸ, ᱟᱢ ᱜᱮᱠᱚ ᱠᱚᱭᱚᱜ ᱵᱟᱲᱟ ᱢᱮᱭᱟ ᱦᱟᱸᱜ ᱛᱚ᱾ ᱤᱧ ᱦᱚᱸ ᱠᱚᱢ ᱫᱚ ᱵᱟᱹᱧ ᱠᱚᱢᱟ᱾ ᱚ, ᱤᱧ ᱪᱮᱦᱨᱟ ᱧᱮᱞᱚᱜ ᱠᱷᱟᱹᱛᱤᱨ ᱤᱧᱤᱧ ᱢᱮᱠᱚᱯᱚᱜ ᱠᱟᱱᱟ ᱥᱮ? ᱮ ᱜᱚ! ᱜᱚ! ᱭᱟ, ᱦᱟᱯᱮ ᱥᱮ ᱠᱟᱹᱢᱤ ᱦᱚᱪᱚᱧ ᱢᱮ, ᱪᱮᱫᱟᱜ ᱮᱢ ᱚᱱᱠᱟᱜ ᱠᱟᱱᱟ ᱢᱟᱥᱮ? ᱚᱱᱟ ᱠᱟᱛᱷᱟ ᱜᱮ ᱤᱧ ᱦᱚᱸ ᱯᱳᱭᱞᱳ ᱨᱤᱧ ᱞᱟᱹᱭᱟᱫ ᱢᱮᱭᱟ᱾ ᱟᱢ ᱠᱷᱟᱹᱞᱤᱢ ᱞᱟᱹᱭ ᱠᱮᱜᱼᱟ, ᱟᱢ ᱦᱚᱭ ᱦᱮᱧᱚ ᱦᱟᱛᱟᱲ ᱢᱮ, ᱤᱧ ᱜᱮᱢ ᱢᱮᱛᱟᱫᱤᱧᱟ ᱠᱷᱟᱹᱞᱤ᱾ ᱚᱦᱚ, ᱤᱧ ᱜᱮ ᱡᱟᱹᱥᱛᱤ ᱠᱩᱴᱷᱤᱱᱟᱜ ᱫᱚᱧ ᱠᱟᱹᱢᱤᱭᱮᱫᱼᱟ, ᱵᱩᱡᱷᱟᱹᱣ ᱠᱮᱜᱼᱟᱢ ᱥᱮ? ᱟᱢ ᱠᱩᱴᱷᱤᱱᱟᱜ? ᱪᱮᱫ ᱚᱱᱠᱟᱱᱟᱜ ᱮᱢ ᱠᱟᱹᱢᱤᱭᱮᱫ ᱛᱮ? ᱤᱧ ᱡᱟᱦᱟᱸ ᱛᱤᱱ ᱢᱟᱨᱟᱝᱟᱜ ᱤᱧ ᱠᱟᱹᱢᱤᱭᱮᱫᱼᱟ ᱥᱮ, ᱢᱟᱱᱮ ᱫᱩᱱᱤᱭᱟᱹ ᱨᱮᱱᱟᱜ ᱡᱚᱛᱚ ᱠᱷᱚᱱ ᱢᱟᱨᱟᱝ ᱠᱟᱹᱢᱤ, ᱱᱚᱣᱟ ᱠᱟᱹᱢᱤ ᱨᱮᱢ ᱟᱬᱜᱚᱱ ᱠᱷᱟᱱ ᱚᱲᱟᱜ ᱫᱩᱣᱟᱹᱨ, ᱵᱚᱭᱦᱟ ᱢᱤᱥᱨᱟ, ᱟᱭᱳ ᱵᱟᱵᱟ, ᱛᱤᱨᱤ ᱯᱩᱨᱩᱥ ᱡᱚᱛᱚ ᱥᱟᱹᱜᱟᱹᱭᱮᱢ ᱦᱤᱲᱤᱧ ᱪᱟᱵᱟᱭᱟ᱾ ᱟᱪᱪᱷᱟ, ᱦᱤᱲᱤᱧ ᱥᱟᱹᱨᱤ᱾ ᱟᱢ ᱦᱮᱧᱮᱢ ᱛᱚ, ᱦᱮᱧᱮᱢ ᱛᱚ ᱞᱚᱜᱚᱱ᱾ ᱮ ᱜᱚ ᱦᱟᱹᱱᱤ, ᱧᱮᱞᱮ ᱢᱮ, ᱧᱮᱞᱮ ᱢᱮ, ᱢᱩᱥᱨᱤ ᱠᱷᱚᱱᱟᱜ ᱚᱰᱚᱠ ᱮᱱ ᱠᱟᱱᱟ ᱵᱟᱹᱵᱩ, ᱥᱟᱵ ᱧᱚᱜᱮ ᱢᱮ ᱠᱟᱹᱴᱤᱡ᱾ ᱦᱮᱸ? ᱠᱟᱹᱴᱤᱡ ᱛᱟᱞᱟᱝ ᱦᱤᱡᱩᱜ ᱢᱮ, ᱥᱟᱵ ᱧᱚᱜᱮ ᱢᱮ᱾ ᱢᱩᱥᱨᱤ ᱠᱷᱚᱱᱮ ᱚᱰᱚᱠ ᱮᱱᱟ? ᱟᱨ ᱵᱟ ᱪᱮᱫᱟᱜ ᱦᱟᱹᱱᱤ? ᱚᱠᱚᱭ ᱚᱰᱚᱠ ᱠᱮᱫᱮᱭᱟ? ᱚᱠᱚᱭ ᱟᱫᱚ, ᱟᱡ ᱛᱮᱜᱮ᱾ ᱴᱷᱤᱠᱟᱹᱭ ᱮᱱᱮᱡᱮᱜᱼᱟ᱾ ᱮ ᱜᱚ, ᱞᱚᱜᱚᱱᱚᱜ ᱢᱮᱥᱮ, ᱱᱚᱝᱠᱟ ᱱᱤ ᱡᱟᱞᱟ ᱡᱩᱫᱤ ᱜᱮᱰᱮ ᱮᱸᱜᱟ ᱞᱮᱠᱟᱢ ᱛᱟᱲᱟᱢᱟ, ᱛᱚᱵᱮ ᱫᱚ ᱟᱞᱟᱝ ᱫᱚ ᱛᱮᱦᱮᱧ ᱫᱚ ᱵᱟᱞᱟᱝ ᱥᱮᱴᱮᱨ ᱫᱟᱲᱮᱭᱟᱜᱼᱟ ᱚᱲᱟᱜ ᱫᱚ, ᱵᱩᱡᱷᱟᱹᱣ᱾ ᱯᱮᱲᱟ ᱦᱤᱨᱤ ᱪᱟᱞᱟᱜ ᱦᱚᱸ ᱵᱷᱩᱞ ᱜᱮᱭᱟ, ᱚᱲᱟᱜ ᱪᱟᱞᱟᱜ ᱦᱚᱸ ᱵᱷᱩᱞ ᱜᱮᱭᱟ᱾ ᱟᱢ ᱡᱮᱢ ᱛᱟᱲᱟᱢᱮᱜᱼᱟ, ᱱᱚᱝᱠᱟ ᱛᱟᱲᱟᱢ ᱛᱮᱫᱚ ᱛᱤᱥᱮᱢ ᱥᱮᱴᱮᱨᱚᱜᱼᱟ ᱢᱟᱥᱮ? ᱛᱤᱥᱤᱧ ᱥᱮᱴᱮᱨᱚᱜᱼᱟ? ᱦᱳᱭ᱾ ᱟᱢ ᱫᱚ ᱟᱢ ᱞᱮᱠᱟᱢ ᱵᱩᱡᱷᱟᱹᱣᱤᱧ ᱠᱟᱱᱟ ᱥᱮ ᱪᱮᱫ? ᱟᱫᱚ ᱚᱠᱟ ᱞᱮᱠᱟ? ᱵᱟᱹᱵᱩᱧ ᱦᱚᱵᱚᱨ ᱟᱠᱟᱫᱮᱭᱟ, ᱛᱟᱲᱟᱢᱮᱜ ᱟᱹᱧ᱾ ᱚᱱᱟ ᱠᱷᱟᱹᱛᱤᱨ ᱜᱮᱛᱚ ᱟᱹᱰᱤ ᱫᱮᱞᱟ, ᱞᱚᱜᱚᱱ, ᱞᱚᱜᱚᱱ ᱧᱚᱜ᱾ ᱚᱦᱚ, ᱚᱠᱟ ᱞᱮᱠᱟᱭ ᱞᱚᱜᱚᱱ ᱦᱚᱪᱚᱧ ᱠᱟᱱᱟ ᱢᱟᱥᱮ? ᱵᱟᱹᱵᱩᱧ ᱦᱚᱵᱚᱨ ᱟᱠᱟᱫᱮᱭᱟ, ᱛᱤᱱ ᱞᱚᱜᱚᱱᱤᱧ ᱛᱟᱲᱟᱢᱟ, ᱦᱮᱸ? ᱤᱧ ᱫᱚ ᱜᱚᱛᱨᱚ ᱫᱚ ᱪᱮᱫ ᱤᱭᱟᱹ ᱞᱚᱜᱚᱱᱚᱜ ᱠᱟᱱ ᱛᱤᱧᱟ ᱥᱮ ᱪᱮᱫ? ᱦᱟᱢᱟᱞ ᱞᱮᱠᱟᱱᱟ ᱚᱠᱟ ᱞᱮᱠᱟ ᱱᱩᱭ ᱦᱚᱸ ᱜᱤᱫᱽᱨᱟᱹ ᱦᱚᱸ᱾ ᱟᱨ ᱱᱩᱭ ᱦᱚᱲ ᱮᱠᱞᱟ ᱜᱮ ᱢᱟᱥᱮ ᱛᱟᱲᱟᱢ ᱟᱠᱟᱫᱼᱟ, ᱚᱠᱟ ᱞᱮᱠᱟ ᱛᱤᱱ ᱡᱳᱨ ᱡᱳᱨᱮ ᱛᱟᱲᱟᱢ ᱟᱠᱟᱫᱼᱟ᱾ ᱜᱤᱫᱽᱨᱟᱹ ᱦᱚᱵᱚᱨ ᱤᱭᱟᱹ ᱜᱮ ᱵᱟᱭ ᱞᱟᱹᱭᱮᱜᱼᱟ, ᱢᱟᱱᱮ ᱤᱧ ᱜᱤᱧ ᱦᱚᱵᱚᱨ ᱠᱟᱭᱟ, ᱟᱡ ᱫᱚ ᱡᱮᱢᱛᱤ ᱵᱟᱝᱟ᱾ ᱦᱟᱯᱮ, ᱢᱤᱫᱴᱟᱝ ᱤᱧ ᱵᱩᱫᱷᱤᱭᱟ, ᱵᱟᱠᱷᱟᱱ ᱞᱟᱸᱜᱟ ᱪᱟᱵᱟᱭᱮᱱᱟᱹᱧ᱾ ᱪᱮᱫ ᱤᱧ ᱵᱩᱫᱷᱤᱭᱟ? ᱦᱟᱯᱮ, ᱦᱟᱯᱮ᱾ ᱟᱭᱳᱱᱟ! ᱟᱭᱳ! ᱮᱜᱳ! ᱮᱜᱳ! ᱞᱚᱜᱚᱱ ᱨᱩᱣᱟᱹᱲ ᱤᱧ ᱢᱮ, ᱟᱭᱳᱱᱟ! ᱪᱤᱠᱟᱹᱭᱮᱱᱟᱭ ᱱᱩᱭ ᱫᱚ? ᱢᱟᱥᱮ, ᱧᱮᱞ ᱠᱟᱛᱮᱫ ᱦᱚᱸ ᱵᱟᱢ ᱛᱟᱲᱟᱢᱮᱜᱼᱟ, ᱴᱷᱤᱠ ᱜᱮ ᱟᱫᱷᱲᱟᱣ ᱟᱠᱟᱱᱟᱭ ᱪᱮᱫ ᱪᱚᱝ᱾ ᱦᱟᱯᱮᱧ ᱧᱮᱞ ᱞᱮᱜᱮ᱾ ᱟᱭᱳᱱᱟ! ᱟᱭᱳ! ᱟᱭᱳ, ᱟᱭᱳ, ᱫᱷᱤᱨᱤ, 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 ᱫᱷᱤᱨᱤ᱾ ᱪᱤᱠᱟᱹ, ᱪᱤᱠᱟᱹ, ᱪᱤᱠᱟᱹᱭᱮᱱᱟ? ᱪᱤᱠᱟᱹᱭᱮᱱᱟ, ᱪᱤᱠᱟᱹᱭᱮᱱᱟ? ᱪᱤᱠᱟᱹᱭᱮᱱᱟ? ᱡᱟᱸᱜᱟ, ᱡᱟᱸᱜᱟ ᱢᱟᱭᱟᱢᱮᱱ ᱛᱤᱧᱟ᱾ ᱢᱟᱭᱟᱢᱮᱱ ᱛᱟᱢᱟ? ᱛᱚᱦᱚᱫ ᱮᱱᱟ᱾ ᱦᱟᱯᱮ, ᱥᱟᱵᱮᱢ, ᱧᱮᱞ ᱞᱮᱜᱮ, ᱧᱮᱞ ᱞᱮᱜᱮ, ᱦᱮᱸ? ᱧᱮᱞ ᱞᱮᱜᱮ᱾ ᱦᱟᱯᱮ, ᱦᱟᱯᱮ, ᱟᱢ ᱫᱚ ᱟᱞᱚᱢ ᱧᱮᱞ ᱛᱤᱧᱟ᱾ ᱤᱧ ᱜᱮ ᱧᱮᱞᱮᱫ ᱛᱤᱧᱟ, ᱫᱩ ᱦᱟᱸᱜ ᱢᱟᱲᱟᱝ ᱦᱟᱛᱟᱣ ᱵᱤᱱ᱾ ᱢᱟᱲᱟᱝ ᱦᱟᱛᱟᱣ ᱵᱤᱱ, ᱛᱤᱱᱟᱹᱜ ᱜᱟᱱ ᱢᱟᱭᱟᱢ ᱛᱟᱨ ᱡᱚᱨᱚ ᱜᱤᱰᱤᱭᱟ ᱛᱤᱧᱟ, ᱞᱚᱜᱚᱱ ᱪᱟᱞᱟᱜ ᱵᱤᱱ᱾ ᱢᱟᱱᱮ, ᱢᱟᱲᱟᱝ ᱦᱟᱛᱟᱲᱚᱜ ᱟᱹᱧ? ᱦᱳᱭ, ᱦᱳᱭ, ᱞᱚᱜᱚᱱ᱾ ᱦᱳᱭ, ᱦᱳᱭ, ᱦᱳᱭ᱾ ᱱᱩᱭ, ᱟᱫᱚ ᱤᱧᱤᱧ ᱦᱚᱵᱚᱨ ᱦᱟᱛᱟᱲᱮ? ᱦᱚᱵᱚᱨ ᱦᱟᱛᱟᱲᱮ, ᱢᱤᱫ ᱰᱚᱸᱰᱮᱠ, ᱢᱤᱫ ᱰᱚᱸᱰᱮᱠ, ᱟᱭᱳ, ᱟᱭᱳ᱾ ᱟᱹᱰᱤ ᱢᱩᱥᱠᱤᱞ ᱫᱚ ᱦᱟᱯᱮ᱾ ᱟᱭᱳ, ᱟᱭᱳ, ᱟᱭᱳ᱾ ᱵᱟᱹᱵᱩ, ᱟᱭᱳ᱾ ᱦᱟᱯᱮ ᱱᱤᱝᱠᱟᱹ ᱛᱮᱜᱮ ᱞᱟᱝ ᱦᱤᱡᱩᱜ ᱦᱚᱪᱚ ᱞᱟᱝ ᱛᱟᱲᱟᱢ ᱦᱟᱛᱟᱲ ᱞᱮᱜᱮ, ᱦᱳᱭ᱾ ᱤᱧ ᱞᱟᱸᱜᱟ ᱪᱟᱵᱟᱭᱮᱱᱟ, ᱵᱟᱯ ᱨᱮ, ᱱᱩᱭ ᱜᱤᱫᱽᱨᱟᱹ ᱦᱚᱸ ᱟᱹᱰᱤ ᱦᱟᱢᱟᱞ ᱜᱮ ᱵᱩᱡᱷᱟᱹᱜ ᱠᱟᱱ ᱫᱚ᱾ ᱵᱟᱝᱟ, ᱯᱟᱹᱨᱤ ᱧᱚᱜ ᱦᱚᱪᱚᱭᱟᱹᱧ, ᱟᱹᱰᱤ ᱜᱟᱱᱤᱧ ᱞᱟᱸᱜᱟ ᱪᱟᱵᱟᱭᱮᱱᱟ᱾ ᱮ ᱜᱚ᱾ ᱟᱭᱳ, ᱟᱭᱳ ᱱᱟ᱾ ᱟᱭᱳ᱾ ᱟᱹᱰᱤ ᱡᱳᱨ ᱦᱟᱹᱥᱩᱧ ᱠᱟᱱᱟ ᱠᱟᱠᱟ᱾ ᱦᱟᱯᱮ, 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 ᱟᱭᱳ, ᱦᱟᱯᱮ, ᱮ ᱜᱚ, ᱮ ᱜᱚ, ᱱᱚᱣᱟ ᱢᱩᱨᱩᱢ ᱥᱚᱲᱚᱠ ᱨᱮ ᱚᱱᱠᱟ ᱢᱟᱭᱟᱢ ᱡᱚᱨᱚ ᱦᱮᱡ ᱮᱱᱟ, ᱢᱟᱱᱮ ᱢᱩᱨᱩᱢ ᱥᱚᱲᱚᱠ ᱠᱟᱱᱟ ᱥᱮ ᱤᱧᱟᱹᱜ ᱢᱟᱭᱟᱢ ᱠᱟᱱᱟ, ᱴᱷᱤᱠᱟᱹ ᱵᱟᱹᱧ ᱴᱷᱤᱠᱟᱹ ᱞᱮᱫᱟ᱾ ᱮ ᱵᱟᱵᱟ, ᱢᱟᱱᱮ ᱠᱷᱟᱹᱞᱤ ᱠᱟᱱᱠᱟᱱᱟ, ᱢᱟᱭᱟᱢ ᱜᱮ ᱦᱩᱪᱠᱩᱨ ᱚᱰᱚᱠᱚᱜ ᱠᱟᱱᱟ, ᱟᱭᱳ, ᱟᱭᱳ᱾ ᱟᱪᱪᱷᱟ, ᱦᱚᱵᱚᱨ ᱫᱟᱲᱮᱭᱟᱭᱟᱢ ᱥᱮ ᱵᱟᱝ? ᱵᱟᱝᱟ, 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 ᱢᱚᱴᱮ ᱵᱟᱹᱧ ᱦᱚᱵᱚᱨ ᱫᱟᱲᱮᱭᱟᱭᱟ᱾ ᱟᱭᱳ, ᱤᱧ ᱜᱮ ᱵᱟᱹᱧ ᱦᱤᱡᱩᱜ ᱠᱟᱱᱟ᱾ ᱦᱚᱸ, ᱛᱚᱵᱮ ᱱᱤᱝᱠᱟᱹ ᱛᱮᱜᱮᱧ ᱢᱟᱲᱟᱝ ᱧᱚᱜ ᱦᱟᱛᱟᱲ ᱞᱮᱱ ᱜᱮ᱾ ᱵᱟᱯᱟᱨᱮ ᱦᱟᱢᱟᱞ᱾ ᱠᱟᱹᱴᱤᱡ ᱜᱚᱱᱰᱚᱜᱳᱞ ᱜᱤᱧ ᱵᱩᱡᱷᱟᱹᱣᱮᱫᱼᱟ᱾ ᱢᱟᱱᱮ ᱴᱟᱴᱠᱟᱭ ᱯᱟᱹᱴᱤᱭᱮᱱᱟ, ᱴᱟᱴᱠᱟ ᱢᱟᱭᱟᱢ ᱞᱤᱸᱡᱤᱭᱮᱱ ᱛᱟᱭᱟ, ᱢᱩᱨᱩᱢ ᱥᱚᱲᱚᱠ ᱨᱮ ᱯᱩᱨᱟᱹ ᱜᱟᱛ ᱜᱟᱛ, ᱩᱰᱩᱣᱟᱹ ᱜᱤᱧ ᱵᱩᱡᱷᱟᱹᱣᱮᱫᱼᱟ᱾ ᱠᱟᱭᱫᱟᱹᱧ ᱠᱟᱱᱟᱭ ᱪᱮᱫ ᱪᱚᱝ ᱱᱩᱭ ᱫᱚ, ᱦᱟᱯᱮ᱾ ᱤᱧ ᱦᱚᱸ ᱵᱚᱲᱚᱧ ᱪᱟᱞᱟᱠᱟ, ᱤᱧ ᱦᱚᱸ ᱠᱟᱭᱫᱟᱧ ᱵᱟᱰᱟᱭᱟ᱾ ᱠᱟᱭᱫᱟᱭ ᱠᱟᱹᱱᱟᱹᱧ ᱦᱟᱸᱜ, ᱦᱟᱯᱮ᱾ ᱟᱨ ᱢᱤᱫ ᱜᱷᱟᱹᱲᱤᱡ ᱮ ᱦᱮᱡ ᱞᱮᱱ ᱜᱮ ᱥᱩᱨ ᱧᱚᱜ᱾ ᱠᱟᱭᱫᱟᱭ ᱠᱟᱹᱱᱟᱹᱧ ᱦᱟᱸᱜ, ᱵᱟᱭ ᱴᱷᱤᱠᱟᱹ ᱜᱚᱫ ᱠᱟᱹᱫᱤᱧᱟᱭ᱾ ᱟᱭᱳ ᱜᱚ, ᱟᱭᱳ ᱜᱚ, ᱵᱚᱦᱚᱜ ᱟᱹᱪᱩᱨᱮᱱ ᱛᱤᱧᱟ, ᱞᱟᱡ ᱦᱟᱹᱥᱩ ᱠᱤᱫᱤᱧᱟ, ᱡᱟᱸᱜᱟ ᱯᱮᱴᱮᱨᱮᱱ ᱛᱤᱧᱟ, ᱢᱩ ᱵᱷᱟᱪᱲᱮᱱ ᱛᱤᱧᱟ, ᱵᱚᱦᱚᱜ ᱩᱵ ᱠᱚ ᱯᱩᱴᱩᱨ ᱪᱟᱵᱟᱭᱮᱱᱟ᱾ ᱤ ᱵᱟᱯ ᱨᱮ, ᱪᱮᱫ ᱵᱮᱢᱟᱨ, ᱪᱮᱫ ᱵᱮᱢᱟᱨ ᱱᱚᱣᱟ ᱫᱚ? ᱥᱟᱵ, ᱥᱟᱵ ᱞᱮᱢ, ᱠᱟᱹᱴᱤᱡ, ᱠᱟᱹᱴᱤᱡ, ᱠᱟᱹᱴᱤᱡ᱾ ᱱᱩᱭ ᱦᱚᱵᱚᱨ ᱟᱠᱚ ᱠᱟᱱᱟ ᱡᱮ ᱞᱟᱹᱭᱟᱹᱧ ᱢᱮ ᱪᱮᱫ ᱵᱮᱢᱟᱨ? ᱦᱟᱯᱮ, ᱦᱟᱯᱮ, ᱤᱧ ᱞᱟᱹᱭᱟᱢ ᱠᱟᱱᱟ, ᱦᱮᱸ? ᱪᱮᱫ ᱵᱮᱢᱟᱨ ᱵᱟᱯᱟ, ᱥᱟᱵ ᱧᱚᱜ ᱞᱮᱢ᱾ ᱦᱮᱸ᱾ ᱥᱟᱵ ᱧᱚᱜ ᱞᱮᱢ ᱵᱟᱯᱟ, ᱪᱮᱫ ᱵᱮᱢᱟᱨ ᱱᱚᱣᱟ ᱫᱚ? ᱢᱟᱱᱮ ᱡᱟᱸᱜᱟ ᱯᱮᱴᱮᱨᱮᱱᱟ ᱵᱩᱡᱷᱟᱹᱣ? ᱦᱮᱸ᱾ ᱩᱵ ᱱᱟᱦᱟᱜ ᱱᱟᱛᱮ ᱛᱩᱞᱮᱱᱟ᱾ ᱢᱩ ᱢᱟ ᱱᱟᱦᱟᱜ ᱜᱷᱚᱪᱲᱮᱱ ᱛᱤᱧᱟ ᱵᱩᱡᱷᱟᱹᱣ? ᱪᱮᱫ ᱵᱮᱢᱟᱨ? ᱞᱟᱡ ᱢᱟ ᱵᱚᱜᱚᱡᱚᱜ ᱠᱟᱱ ᱞᱮᱠᱟᱧ ᱵᱩᱡᱷᱟᱹᱣᱮᱫᱼᱟ᱾ ᱵᱟᱯᱟ᱾ ᱮ ᱜᱚ, ᱥᱤᱫᱷᱟᱹ ᱛᱤᱸᱜᱩ ᱫᱟᱲᱮᱭᱟᱜ ᱠᱟᱱᱟ? ᱵᱟᱹᱧ ᱛᱤᱸᱜᱩ ᱫᱟᱲᱮᱭᱟᱜ ᱠᱟᱱᱟ, ᱯᱟᱨᱟᱱᱚᱜ᱾ ᱦᱮᱸ? ᱮ ᱵᱟᱯᱟ, ᱵᱟᱹᱧ ᱛᱤᱸᱜᱩ ᱫᱟᱲᱮᱭᱟᱜ ᱠᱟᱱ ᱫᱚ᱾ ᱟᱭᱳ, ᱦᱟᱯᱮ, ᱡᱟᱦᱟᱸ ᱜᱚᱫ ᱟᱠᱟᱱ᱾ ᱢᱤᱫᱴᱟᱝ ᱞᱟᱝ ᱠᱟᱹᱢᱤᱭᱟ᱾ ᱪᱮᱫ ᱜᱚ? ᱟᱢ ᱢᱟᱲᱟᱝ ᱢᱟᱲᱟᱝ ᱛᱮ ᱥᱮᱱᱚᱜ ᱢᱮ, ᱦᱮᱸ? ᱦᱮᱸ᱾ ᱤᱧ ᱛᱟᱭᱚᱢ ᱛᱟᱭᱚᱢ ᱛᱤᱧ ᱥᱮᱱᱚᱜ ᱠᱟᱱᱟ᱾ ᱵᱟᱝᱟ ᱜᱚ, ᱚᱱᱠᱟ ᱛᱮᱢᱟ ᱡᱟᱦᱟᱸ ᱪᱤᱠᱟᱹᱜ ᱟᱢ ᱡᱩᱫᱤ ᱚᱠᱚᱭ ᱧᱮᱞ ᱢᱮᱭᱟ? ᱦᱚᱸ, ᱛᱚᱵᱮ ᱤᱧ ᱢᱟᱲᱟᱝ ᱢᱟᱲᱟᱝ ᱛᱤᱧ ᱥᱮᱱᱚᱜ ᱠᱟᱱᱟ, ᱟᱢ ᱛᱟᱭᱚᱢ ᱛᱟᱭᱚᱢ᱾ ᱱᱚᱛᱮ ᱦᱤᱡᱩᱜ, ᱱᱚᱛᱮ᱾ ᱱᱚᱛᱮ ᱦᱤᱡᱩᱜ ᱢᱮ, ᱦᱮᱸ? ᱦᱮᱸ᱾ ᱫᱮᱞᱟ᱾ ᱫᱮᱞᱟ᱾ ᱢᱟᱥᱮ ᱦᱟᱭ ᱨᱮ, ᱪᱮᱫ ᱵᱮᱢᱟᱨ ᱧᱟᱢ ᱠᱮᱫᱮᱭᱟ ᱚᱱᱠᱟ ᱫᱚ? ᱢᱟᱥᱮ ᱯᱟᱴᱮᱫ ᱤᱫᱤᱭᱮᱱ ᱫᱚ, ᱦᱟᱯᱮᱧ ᱯᱟᱸᱡᱟ ᱞᱮᱜᱮ᱾ ᱮ ᱜᱚ, ᱮ ᱜᱚ, ᱴᱷᱤᱠᱚᱜ ᱢᱮ ᱢᱟᱥᱮ, ᱧᱮᱞᱮ ᱢᱮ᱾ ᱵᱟᱹᱧ ᱴᱷᱤᱠᱚᱜ ᱠᱟᱱᱟ, ᱪᱤᱠᱟᱹᱛᱮ ᱟᱡ ᱛᱮᱫᱚᱧ ᱴᱷᱤᱠᱚᱜᱼᱟ? ᱮ ᱜᱚ, ᱵᱟᱹᱵᱩ ᱦᱚᱵᱚᱨ ᱠᱟᱹᱴᱤᱡ ᱜᱚᱲᱚᱣᱟᱹᱧ ᱢᱮ, ᱞᱟᱸᱜᱟ ᱪᱟᱵᱟᱭᱮᱱ ᱴᱷᱤᱠ ᱜᱮ ᱟᱹᱣᱨᱤᱧ ᱴᱷᱤᱠᱚᱜ ᱫᱚ᱾ ᱮ ᱜᱚ, ᱦᱮᱸ᱾ ᱮ ᱜᱚ, ᱴᱷᱤᱠᱚᱜ ᱢᱮᱥᱮ ᱜᱚ᱾ ᱴᱷᱤᱠ ᱜᱮ ᱵᱟᱹᱧ ᱴᱷᱤᱠᱚᱜ ᱠᱟᱱ ᱫᱚ, ᱪᱮᱫ ᱤᱧ ᱢᱮᱛᱟᱢᱟ? ᱛᱤᱥᱤᱧ ᱴᱷᱤᱠᱚᱜᱼᱟ ᱴᱷᱤᱠ ᱵᱟᱹᱱᱩᱜᱼᱟ, ᱦᱚᱵᱚᱨ ᱦᱟᱛᱟᱲᱮ ᱢᱮᱥᱮ᱾ ᱦᱮᱸ? ᱮ ᱜᱚ, ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟ? ᱦᱟᱯᱮ᱾ ᱠᱷᱩᱵ ᱞᱟᱸᱜᱟᱢ ᱵᱩᱡᱷᱟᱹᱣᱮᱫᱼᱟ? ᱠᱟᱹᱴᱤᱡ ᱪᱟᱞᱟᱝ ᱵᱟᱹᱵᱩ, ᱵᱟᱵᱟ ᱛᱤᱨᱮ ᱧᱚᱜᱚᱜ ᱢᱮ, ᱱᱩᱭ ᱜᱚ᱾ ᱚᱱᱮ ᱛᱚ ᱴᱷᱤᱠ ᱜᱮ ᱡᱟᱸᱜᱟ ᱠᱚᱦᱚᱸᱧ ᱧᱮᱞᱮᱫ ᱛᱟᱢᱟ, ᱦᱟᱯᱮ᱾ ᱥᱟᱵ ᱦᱟᱛᱟᱲᱮ ᱢᱮ ᱟᱨ ᱠᱟᱹᱴᱤᱡ, ᱛᱤᱥᱤᱧ ᱵᱮᱥᱚᱜ ᱠᱟᱱᱟ, ᱦᱟᱯᱮ ᱛᱮᱦᱮᱧ ᱥᱮ ᱜᱟᱯᱟ ᱠᱚᱥᱮᱫ᱾ ᱛᱤᱨᱮ ᱵᱮᱥᱚᱜ ᱛᱮ ᱛᱤᱨᱮ ᱜᱚᱲᱚᱧᱟ, ᱞᱟᱸᱜᱟ ᱪᱟᱵᱟᱱᱟᱹᱧ, ᱛᱟᱲᱟᱢ ᱛᱮ ᱡᱮ ᱠᱚᱥᱴᱚ ᱟᱨᱦᱚᱸ᱾ ᱮ ᱜᱚ᱾ ᱦᱮᱸ᱾ ᱪᱮᱫ ᱠᱷᱟᱹᱛᱤᱨ ᱱᱚᱣᱟ ᱠᱩᱰᱟᱹᱢ ᱥᱮᱫ ᱨᱮᱫᱚᱢ ᱫᱩᱲᱩᱵ ᱟᱠᱟᱫ ᱞᱟᱝ ᱛᱮ? ᱱᱚᱣᱟ ᱠᱩᱰᱟᱹᱢ ᱥᱮᱫ ᱨᱮ ᱪᱮᱫ ᱠᱷᱟᱹᱛᱤᱨᱤᱧ ᱫᱩᱲᱩᱵ ᱠᱟᱜ ᱞᱟᱝᱟ ᱵᱟ? ᱦᱳᱭ᱾ ᱟᱸᱡᱚᱢ ᱥᱟᱱᱟᱭᱮᱫ ᱢᱮᱭᱟ? ᱦᱳᱭ, ᱦᱳᱭ᱾ ᱧᱮᱞ ᱢᱮ, ᱦᱮᱸ᱾ ᱜᱚᱴᱟ ᱜᱮ ᱜᱤᱫᱽᱨᱟᱹ ᱤᱫᱤ ᱠᱟᱛᱮ ᱞᱟᱝ ᱥᱚᱢᱚᱥᱥᱟᱜ ᱠᱟᱱᱟ᱾ ᱯᱩᱨᱟᱹ ᱥᱚᱢᱚᱥᱥᱟ ᱯᱟᱨᱟ, ᱟᱢ ᱢᱟ ᱵᱟᱢ ᱦᱤᱡᱩᱜ ᱮ᱾ ᱦᱟᱱᱮ ᱤᱱ ᱦᱤᱞᱳᱜᱟᱜ ᱢᱟᱱᱮ ᱠᱟᱛᱷᱟ ᱩᱭᱦᱟᱹᱨ ᱢᱮ, ᱞᱩᱛᱩᱨ ᱥᱩᱠ ᱛᱮ ᱵᱟᱢ ᱦᱚᱴᱚᱨ ᱦᱚᱪᱚ ᱟᱹᱫᱤᱧᱟ᱾ ᱤᱧ ᱫᱚᱢ ᱢᱮᱠᱟᱯ ᱦᱚᱪᱚᱣᱟᱫᱤᱧ ᱛᱟᱦᱮᱸᱫ᱾ ᱟᱪᱪᱷᱟ, ᱤᱱᱟᱹ ᱯᱚᱨᱮ ᱦᱟᱱᱮ ᱯᱮᱲᱟ ᱦᱤᱨᱤ ᱡᱚᱠᱷᱟᱜᱟᱜ ᱠᱟᱛᱷᱟ ᱩᱭᱦᱟᱹᱨ ᱢᱮ᱾ ᱯᱮᱲᱟ ᱦᱚᱲ ᱢᱟᱲᱟᱝ ᱨᱮ ᱪᱤᱰᱤᱨ ᱠᱟᱜᱼᱟᱭ, ᱤᱧ ᱮᱢ ᱦᱚᱵᱚᱨ ᱟᱹᱫᱤᱧᱟ᱾ ᱟᱫᱚ ᱚᱱᱮ ᱥᱟᱹᱲᱤ ᱨᱮ ᱪᱤᱰᱤᱨᱟᱜ ᱫᱤᱧ ᱫᱚ, ᱟᱫᱚ ᱚᱱᱟ ᱫᱚᱧ ᱟᱹᱨᱩᱵᱟ ᱥᱮ ᱵᱟᱝ? ᱵᱟᱝᱟ, ᱟᱹᱨᱩᱵ ᱢᱟᱱᱮ ᱪᱤᱰᱤᱨ ᱧᱚᱜ ᱦᱚᱪᱚᱭ ᱢᱮ ᱟᱨ ᱠᱟᱹᱡ, ᱟᱢᱮ ᱪᱤᱰᱤᱨᱟᱜ ᱢᱮᱭᱟ, ᱤᱧᱮᱢ ᱦᱚᱵᱚᱨ ᱟᱹᱫᱤᱧᱟ, ᱟᱫᱢᱟᱫᱟᱣ ᱨᱮ ᱤᱧ ᱦᱚᱸᱭ ᱪᱤᱰᱤᱨ ᱛᱟᱨᱟ ᱟᱹᱫᱤᱧᱟ᱾ ᱟᱫᱚ ᱵᱟᱱᱟ ᱦᱚᱲ ᱪᱤᱰᱤᱨᱟᱜ ᱞᱟᱝᱟ, ᱵᱚᱨᱟᱵᱚᱨ ᱪᱟᱵᱟᱭᱮᱱᱟ᱾ ᱵᱚᱨᱟᱵᱚᱨ ᱪᱟᱵᱟᱭᱮᱱᱟ᱾ ᱱᱚᱜᱼᱚᱭ ᱱᱚᱣᱟ ᱡᱤᱱᱤᱥ ᱠᱚ ᱛᱤᱱᱟᱹᱜ ᱜᱟᱱ ᱵᱟᱹᱧ ᱠᱩᱥᱤᱭᱟᱜ ᱠᱟᱱᱟ, ᱵᱩᱡᱷᱟᱹᱣ? ᱤᱧ ᱫᱩᱧ ᱠᱩᱥᱤᱭᱟᱜ ᱠᱟᱱ ᱜᱮᱭᱟ᱾ ᱤᱱᱟᱹ ᱯᱚᱨᱮ ᱡᱩᱫᱤ ᱦᱚᱸ ᱚᱲᱟᱜ ᱞᱟᱝ ᱦᱮᱡ ᱮᱱᱟ, ᱦᱮᱸ? ᱫᱟᱠᱟ ᱡᱚᱢ ᱡᱚᱠᱷᱚᱡ ᱦᱚᱸ ᱱᱟᱥᱮᱱᱟᱜ ᱵᱟᱹᱵᱩ ᱨᱟᱜ ᱨᱮᱜᱮ ᱤᱧ ᱜᱮᱢ ᱦᱚᱦᱚᱧ ᱠᱟᱱᱟ᱾ ᱠᱤ ᱴᱟᱺᱰᱤ ᱡᱚᱝ ᱪᱟᱞᱟᱣ ᱡᱚᱠᱷᱚᱡ ᱦᱚᱸ ᱤᱧ ᱜᱮᱢ ᱦᱚᱦᱚᱧ ᱠᱟᱱᱟ, ᱥᱚᱸᱜᱮ ᱥᱚᱸᱜᱮ᱾ ᱟᱫᱚ ᱴᱟᱺᱰᱤ ᱡᱚᱝ ᱩᱥᱩᱨ ᱠᱟᱹᱫᱤᱧᱟ, ᱟᱫᱚ ᱵᱟᱹᱵᱩ ᱵᱟᱢ ᱦᱚᱨᱦᱚᱭᱮ ᱠᱷᱟᱱ ᱪᱤᱠᱟᱹᱧ ᱪᱟᱞᱟᱜᱼᱟ ᱴᱟᱺᱰᱤ ᱡᱚᱝ, ᱞᱟᱹᱭ ᱢᱮᱥᱮ? ᱯᱷᱟᱭᱱᱟᱞᱤᱧ ᱞᱟᱹᱭ ᱩᱛᱟᱹᱨᱟᱢ ᱠᱟᱱᱟ, ᱵᱩᱡᱷᱟᱹᱣ? ᱯᱷᱟᱭᱱᱟᱞ? ᱵᱟᱦᱨᱮ ᱫᱤᱥᱚᱢᱤᱧ ᱪᱟᱞᱟᱜ ᱞᱟᱹᱜᱤᱫᱼᱟ᱾ ᱦᱮᱸ? ᱦᱩᱭᱱᱟ? ᱚ, ᱵᱮᱠᱮᱞ ᱵᱮᱠᱮᱞ ᱜᱤᱫᱽᱨᱟᱹ ᱵᱟᱹᱜᱤ ᱦᱚᱴᱚ ᱟᱛᱮᱢ ᱪᱟᱞᱟᱜ ᱞᱟᱹᱜᱤᱫ᱾ ᱵᱟᱝ, ᱦᱮᱸ? ᱪᱤᱠᱟᱹᱛᱤᱧ ᱩᱱᱤ ᱫᱚᱧ ᱡᱚᱛᱚᱱ ᱦᱟᱨᱟᱭᱟ? ᱭᱟ, ᱜᱤᱫᱽᱨᱟᱹ ᱫᱚ ᱚᱠᱚᱭ, ᱤᱧᱤᱧ ᱡᱚᱱᱢᱚ ᱠᱟᱫᱮᱭᱟ᱾ ᱜᱤᱫᱽᱨᱟᱹ ᱫᱚ ᱵᱟᱱᱟ ᱦᱚᱲ ᱛᱮᱞᱟᱝ ᱡᱚᱱᱢᱚ ᱠᱟᱫᱮᱭᱟ᱾ ᱤᱧ ᱮᱠᱞᱟ, ᱤᱧ ᱫᱚ ᱵᱟᱹᱧ ᱡᱚᱱᱢᱚ ᱠᱟᱫᱮᱭᱟ᱾ ᱚ, ᱟᱢ ᱵᱟᱢ, ᱰᱟᱠᱛᱚᱨ ᱠᱷᱟᱱᱟ ᱨᱮ ᱚᱸᱰᱮ ᱟᱢ ᱮᱠᱞᱟ ᱜᱮᱠᱚ ᱠᱷᱟᱹᱲ ᱞᱮᱫ ᱢᱮᱭᱟ ᱵᱷᱤᱛᱤᱨ, ᱤᱧ ᱯᱟᱨᱟ ᱵᱚᱞᱚ ᱥᱟᱱᱟᱧ ᱠᱟᱱ ᱛᱟᱦᱮᱸᱜᱼᱟ, ᱴᱷᱮᱞᱟᱣ ᱨᱩᱣᱟᱹᱲ ᱠᱤᱫᱤᱧᱟ ᱠᱚ᱾ ᱚᱸᱰᱮ ᱫᱚ ᱟᱫᱚ ᱟᱢ ᱡᱚᱱᱢᱚᱜ ᱡᱚᱠᱷᱚᱱ ᱠᱚᱭᱚᱜ ᱠᱟᱭᱟ ᱜᱤᱫᱽᱨᱟᱹ ᱵᱟ? ᱚᱱᱟ ᱠᱷᱟᱹᱛᱤᱨ ᱜᱮᱛᱚ ᱟᱢ ᱜᱮᱢ ᱡᱚᱱᱢᱚ ᱠᱟᱫᱮᱭᱟ ᱜᱤᱫᱽᱨᱟᱹ ᱫᱚ᱾ ᱡᱚᱱᱢᱚ ᱢᱟᱧ ᱡᱚᱱᱢᱚ ᱠᱟᱫᱮᱭᱟ, ᱟᱫᱚ ᱟᱢᱟᱜ ᱠᱚᱨᱛᱚᱵᱽᱵᱚ ᱦᱚᱸ ᱢᱮᱱᱟᱜ ᱛᱟᱢ ᱫᱚ, ᱩᱱᱤ ᱤᱧ ᱫᱚ ᱚᱱᱟ ᱢᱩᱪᱟᱹᱫ ᱨᱮ ᱦᱚᱥᱯᱤᱴᱟᱞ ᱨᱮ ᱩᱱᱠᱩ 500 ᱴᱟᱠᱟᱧ ᱮᱢᱟᱜ ᱠᱚᱣᱟ᱾ ᱱᱮᱜᱼᱮ ᱱᱤᱭᱟᱹ ᱜᱮᱛᱤᱧ ᱠᱚᱨᱛᱚᱵᱽᱵᱚ᱾ ᱚᱱᱟᱜᱮ ᱴᱷᱤᱠᱟᱹᱭ ᱢᱮ, ᱟᱢ ᱫᱚ ᱵᱟᱢ ᱠᱚᱥᱴᱚ ᱟᱠᱟᱱᱟ ᱜᱤᱫᱽᱨᱟᱹ ᱢᱟᱱᱮ ᱦᱩᱭᱩᱜ ᱡᱚᱦᱚᱜ᱾ ᱱᱤᱛᱚᱜ ᱮᱢ ᱠᱚᱥᱴᱚᱭᱟ ᱥᱮ? ᱜᱚᱲᱚ ᱟᱹᱧᱟᱢ ᱥᱮ? ᱱᱤᱛᱤᱧ ᱠᱚᱥᱴᱚᱭᱟ, ᱜᱚᱲᱚ ᱚᱠᱟ ᱞᱮᱠᱟ ᱠᱟᱛᱷᱟ? ᱟᱪᱪᱷᱟ, ᱠᱟᱹᱢᱤᱭᱟᱭ ᱚᱠᱚᱭ ᱦᱟᱱᱛᱮ ᱨᱮ ᱛᱚᱵᱮ? ᱚᱠᱚᱭ? ᱟᱢᱮᱢ ᱠᱟᱹᱢᱤᱭᱟ᱾ ᱵᱟᱦᱨᱮ ᱫᱤᱥᱚᱢ ᱨᱮ? ᱟᱢᱮᱢ ᱠᱟᱹᱢᱤᱭᱟ᱾ ᱤᱧᱤᱧ ᱠᱟᱹᱢᱤᱭᱟ? ᱦᱳᱭ᱾ ᱟᱨ ᱜᱤᱫᱽᱨᱟᱹ ᱦᱚᱸ ᱤᱧᱤᱧ ᱵᱷᱩᱞᱟᱹᱣᱮᱭᱟ? ᱪᱮᱫᱟᱜ ᱵᱟᱦᱨᱮ ᱫᱤᱥᱚᱢ ᱵᱟᱢ ᱪᱟᱞᱟᱣ ᱞᱮᱱᱠᱷᱟᱱ, ᱱᱚᱜᱼᱚ ᱱᱚᱝᱠᱟ ᱤᱭᱟᱹ ᱟᱹᱛᱩ ᱠᱚᱨᱮ ᱜᱮᱢ ᱪᱟᱞᱟᱣ ᱞᱮᱱᱠᱷᱟᱱ, ᱚᱱᱟ ᱵᱟᱡᱟᱨ ᱠᱚ ᱥᱮᱱ? ᱟᱪᱪᱷᱟ, ᱵᱟᱡᱟᱨ ᱠᱚ ᱥᱮᱱ ᱠᱟᱹᱢᱤᱧ ᱪᱟᱞᱟᱜ ᱫᱚ, ᱜᱤᱫᱽᱨᱟᱹ ᱫᱚᱧ ᱦᱚᱵᱚᱨ ᱛᱟᱨᱟ ᱠᱟᱭᱟ? ᱪᱮᱫᱟᱜ? ᱤᱧ ᱛᱟᱦᱮᱸ ᱡᱚᱠᱷᱟᱜ ᱫᱚ ᱤᱧᱤᱧ ᱦᱚᱵᱚᱨᱮᱭᱟ, ᱟᱢ ᱛᱟᱦᱮᱸ ᱡᱚᱠᱷᱟᱜ ᱫᱚ ᱟᱢᱮᱢ ᱜᱚᱲᱚᱣᱟᱹᱧᱟ᱾ ᱢᱩᱥᱠᱤᱞ ᱪᱟᱵᱟᱭᱮᱱᱟᱹᱧ᱾ ᱚ, ᱟᱢ ᱜᱮᱢ ᱢᱩᱥᱠᱤᱞᱚᱜ ᱠᱟᱱᱟ, ᱤᱧ ᱢᱟᱧ ᱨᱟᱹᱥᱠᱟᱹ ᱛᱤᱧ ᱫᱚᱱ ᱵᱟᱲᱟᱭᱮᱫᱼᱟ᱾ ᱟᱪᱪᱷᱟ, ᱛᱚᱵᱮ ᱢᱟᱱᱮ ᱯᱷᱟᱭᱱᱟᱞ ᱠᱟᱛᱷᱟ ᱞᱟᱹᱭ ᱢᱮ᱾ ᱢᱟᱱᱮ ᱜᱤᱫᱽᱨᱟᱹ ᱡᱟᱱᱟᱢ ᱠᱟᱛᱮ ᱞᱟᱝ ᱵᱷᱩᱞ ᱠᱟᱜᱼᱟ ᱠᱤ? ᱦᱮᱸ ᱪᱚ, ᱤᱧ ᱦᱚᱸ ᱵᱟᱹᱧ ᱴᱷᱤᱠᱟᱹᱭᱮᱫᱼᱟ ᱚᱱᱟ ᱫᱚ᱾ ᱦᱮᱸ? ᱵᱟᱹᱧ ᱴᱷᱤᱠᱟᱹᱭᱮᱫᱼᱟ ᱤᱧ ᱫᱚ᱾ ᱵᱟᱢ ᱴᱷᱤᱠᱟᱹᱭᱮᱫᱼᱟ? ᱵᱟᱝᱟ, ᱵᱟᱞᱟᱝ ᱵᱷᱩᱞ ᱠᱟᱜᱼᱟ᱾ ᱵᱟᱞᱟᱝ ᱵᱷᱩᱞ ᱠᱟᱜᱼᱟ᱾ ᱟᱞᱟᱝ ᱨᱮᱱ ᱟᱭᱳ ᱵᱟᱵᱟ ᱦᱚᱸ ᱟᱞᱟᱝ ᱠᱚ ᱡᱟᱱᱟᱢ ᱞᱮᱫ ᱞᱟᱝᱟ᱾ ᱦᱳᱭ, ᱦᱳᱭ, ᱵᱟᱞᱟᱝ ᱵᱷᱩᱞ ᱠᱟᱜᱼᱟ ᱛᱚᱵᱮ᱾ ᱟᱪᱪᱷᱟ, ᱡᱩᱫᱤ ᱵᱟᱞᱟᱝ ᱵᱷᱩᱞ ᱠᱟᱜᱼᱟ, ᱛᱚᱵᱮ ᱫᱚ ᱚᱠᱟᱛᱮ, ᱚᱠᱟ ᱞᱮᱠᱟ ᱞᱮᱠᱷᱟᱱ ᱫᱚ ᱵᱷᱩᱞᱟᱹᱜᱼᱟᱭ? ᱚᱠᱟ ᱞᱮᱠᱟ ᱵᱟ? ᱤᱧᱤᱧ ᱞᱟᱹᱭᱟᱢ ᱠᱟᱱᱟ, ᱦᱮᱸ? ᱡᱟᱦᱟᱸ ᱛᱤᱨᱮ ᱤᱧ ᱚᱥᱩᱵᱤᱫᱷᱟᱧ ᱵᱩᱡᱷᱟᱹᱣᱟ, ᱡᱟᱦᱟᱱᱟᱜ ᱤᱧ ᱠᱟᱹᱢᱤᱭᱟ, ᱤᱱᱟᱹ ᱚᱠᱛᱚ ᱨᱮ ᱵᱷᱩᱞᱟᱹᱣᱟᱹᱧ ᱢᱮ᱾ ᱤᱧᱤᱧ ᱵᱷᱩᱞᱟᱹᱣᱮᱭᱟ᱾ ᱦᱚᱸ᱾ ᱟᱢ ᱡᱟᱦᱟᱸ ᱚᱠᱛᱚ ᱨᱮ ᱟᱢᱮᱢ ᱠᱟᱹᱢᱤᱭᱟ, ᱚᱱᱟ ᱚᱠᱛᱚ ᱨᱮ ᱤᱧᱤᱧ ᱵᱷᱩᱞᱟᱹᱣᱮᱭᱟ᱾ ᱦᱳᱭ, ᱱᱚᱣᱟ ᱫᱚᱧ ᱠᱩᱥᱤᱭᱟᱜᱼᱟ᱾ ᱢᱮᱱᱠᱷᱟᱱ ᱮᱱ ᱦᱤᱞᱳᱜ ᱵᱟᱝ ᱯᱟᱹᱴᱤ ᱠᱟᱛᱮᱫ ᱡᱚᱠᱷᱚᱱ ᱯᱟᱹᱴᱤᱢ ᱞᱟᱹᱭ ᱠᱮᱜᱼᱟ, ᱩᱱ ᱡᱚᱠᱷᱟᱜ ᱜᱮ ᱥᱟᱱᱟᱧ ᱠᱟᱱ ᱛᱟᱦᱮᱸᱫ ᱠᱮᱨᱟᱥᱤᱱ ᱠᱚᱧ ᱴᱷᱚᱠᱟᱣ ᱠᱷᱟᱹᱲᱟᱢᱟ ᱟᱢᱟᱜ ᱡᱟᱸᱜᱟ ᱨᱮ᱾ ᱚ, ᱤᱧ ᱜᱮᱥᱮ ᱯᱟᱹᱴᱤᱧ ᱞᱟᱹᱭ ᱠᱮᱜᱼᱟ, ᱟᱢ ᱜᱮᱢ ᱞᱟᱹᱴᱤᱡ ᱵᱟᱲᱟᱜ ᱠᱟᱱ ᱛᱟᱦᱮᱸᱫ᱾ ᱱᱟᱜᱤᱱ ᱞᱮᱱᱟ ᱥᱮ ᱛᱟᱦᱚᱞᱮ᱾ ᱟᱢ ᱫᱚ ᱪᱮᱫ ᱥᱟᱹᱨᱤ ᱥᱟᱹᱨᱤ ᱨᱮᱜᱮᱢ ᱵᱮᱢᱟᱨ ᱧᱟᱢ ᱞᱮᱫ ᱢᱮᱭᱟ? ᱟᱫᱚ ᱟᱢ ᱚᱱᱠᱟᱢ ᱮᱲᱮ ᱠᱤᱫᱤᱧ ᱠᱷᱟᱹᱛᱤᱨ ᱤᱧ ᱦᱚᱸ ᱚᱱᱠᱟᱧ ᱮᱲᱮ ᱧᱚᱜ ᱠᱮᱫ ᱢᱮᱭᱟ, ᱵᱩᱡᱷᱟᱹᱣ᱾ ᱟᱨ ᱛᱚᱵᱮ ᱚᱱᱮ ᱫᱚ, ᱚᱱᱟ ᱫᱚ ᱵᱟᱱᱟ ᱦᱚᱲᱟᱜ ᱵᱚᱨᱟᱵᱚᱨᱤ ᱥᱚᱢᱟᱱ ᱮᱱ ᱛᱟᱞᱟᱝᱟ᱾ ᱵᱟᱱᱟ ᱦᱚᱲ ᱜᱮ ᱚᱱᱠᱟ᱾ ᱱᱤᱛ ᱠᱷᱚᱱ ᱞᱟᱝ ᱵᱩᱡᱷᱟᱹᱣ ᱮᱱᱟ᱾ ᱱᱤᱭᱟᱹ ᱯᱚᱨᱮ ᱠᱷᱚᱡ ᱟᱞᱚᱢ ᱚᱱᱠᱟᱢ ᱟᱞᱚᱢ ᱤᱥᱤᱲ ᱵᱟᱲᱟᱭᱟ᱾ ᱟᱢ ᱦᱚᱸ ᱟᱞᱚᱢ ᱤᱥᱤᱲ ᱵᱟᱲᱟᱭᱟ ᱚᱱᱠᱟ᱾ ᱠᱷᱟᱹᱞᱤ ᱠᱷᱟᱹᱞᱤ ᱛᱮ ᱟᱞᱚᱢ ᱤᱥᱤᱲ᱾ ᱟᱢ ᱠᱷᱟᱹᱞᱤ ᱠᱷᱟᱹᱞᱤ ᱛᱮ ᱟᱞᱚᱢ᱾ ᱞᱟᱹᱭ ᱩᱛᱟᱹᱨᱟᱢ ᱠᱟᱹᱱᱟᱹᱧ᱾ ᱟᱢ ᱜᱤᱧ ᱞᱟᱹᱭᱟᱢ ᱠᱟᱱᱟ᱾ ᱱᱚᱜᱼᱚᱭ ᱱᱚᱰᱮ ᱜᱮ᱾ ᱟᱢ ᱚᱱᱟ ᱞᱩᱛᱩᱨᱤᱧ ᱞᱟᱹᱭᱟᱢ ᱠᱟᱱᱟ, ᱟᱢ ᱦᱚᱸ ᱱᱚᱣᱟ ᱞᱩᱛᱩᱨᱤᱧ ᱞᱟᱹᱭ ᱩᱛᱟᱹᱨᱟᱢ ᱠᱟᱱᱟ᱾ ᱠᱷᱟᱹᱞᱤ ᱠᱷᱟᱹᱞᱤ ᱛᱮ ᱟᱞᱚᱢ ᱤᱥᱤᱲ ᱵᱟᱲᱟᱭᱟ᱾ ᱱᱚᱜᱼᱚᱭ ᱠᱟᱛᱷᱟ ᱞᱟᱝ ᱮᱯᱮᱢᱮᱱᱟ᱾ ᱱᱮᱜᱼᱮ ᱱᱤᱭᱟᱹ ᱜᱟᱹᱴ ᱜᱮ ᱥᱩᱫᱟᱹᱭ ᱫᱤᱧ ᱛᱟᱦᱮᱱᱟ᱾ ᱦᱚᱸ, ᱴᱷᱤᱠ ᱜᱮᱭᱟ᱾ ᱟᱫᱚ ᱞᱩᱛᱩᱨ ᱫᱚ ᱟᱲᱟᱜ ᱛᱤᱧ ᱢᱮ᱾ ᱪᱚᱞᱚ ᱚᱲᱟᱜ ᱥᱮᱱ ᱦᱤᱡᱩᱜ᱾